ᱟᱨ ᱱᱚᱰᱮ ᱚᱱᱠᱟ ᱥᱚ ᱠᱟᱱᱟ ᱠᱤ ᱤᱧ ᱫᱚ ᱥᱟᱠᱨᱟᱛ ᱤᱧ ᱢᱮᱱᱟ, ᱥᱟᱠᱨᱟᱛ ᱨᱮ ᱢᱤᱱᱟᱹᱧ ᱞᱮᱠᱟᱧ ᱵᱩᱡᱷᱟᱹᱣᱟ, ᱪᱮᱫᱟᱜ ᱥᱮ ᱜᱩᱲ ᱨᱮᱭᱟᱜ ᱥᱚ ᱫᱚ ᱠᱮᱵᱚᱞ ᱥᱟᱠᱨᱟᱛ ᱨᱮ ᱡᱚᱠᱷᱚᱱ ᱞᱮᱴᱚ ᱠᱚ ᱯᱤᱴᱷᱟᱹ ᱠᱚ ᱵᱮᱱᱟᱣᱟ, ᱜᱩᱲ ᱯᱤᱴᱷᱟᱹ ᱠᱚ ᱵᱮᱱᱟᱣᱟ, ᱩᱱ ᱡᱚᱠᱷᱚᱱ ᱮᱠᱪᱩᱭᱮᱞᱤ ᱥᱚ ᱦᱤᱡᱩᱜᱼᱟ᱾ ᱱᱚᱰᱮ ᱡᱚᱢᱟᱜ ᱛᱤᱧ ᱦᱮᱡ ᱟᱠᱟᱱᱟ, ᱱᱚᱰᱮ ᱨᱩᱴᱤ ᱢᱮᱱᱟᱜᱼᱟ, ᱫᱟᱹᱦᱤ ᱢᱮᱱᱟᱜᱼᱟ, ᱠᱚᱵᱤ ᱡᱟᱦᱟᱸ ᱱᱚᱰᱮ ᱪᱟᱥ ᱟᱠᱟᱫ ᱠᱚ ᱚᱱᱟ᱾ ᱦᱚᱲ ᱤᱧ ᱧᱮᱞ ᱠᱚ ᱦᱮᱡ ᱟᱠᱟᱱᱟ, ᱱᱚᱰᱮ ᱪᱚᱠ ᱛᱟᱦᱮᱸ ᱞᱮᱱᱟ, ᱯᱩᱨᱟᱹ ᱟᱹᱛᱩ ᱦᱚᱲ ᱤᱧ ᱧᱮᱞ ᱠᱚ ᱦᱮᱡ ᱮᱱᱟ᱾ ᱪᱚᱞᱚ ᱠᱷᱩᱫᱟᱢ᱾ ᱪᱮᱫ ᱞᱮᱠᱟ ᱧᱮᱞᱚᱜ ᱠᱟᱱᱟ? ᱮᱠᱪᱩᱭᱮᱞᱤ ᱱᱚᱣᱟ ᱯᱟᱴᱷᱟᱱᱤ ᱠᱩᱨᱛᱟ ᱟᱹᱰᱤ ᱫᱤᱱ ᱠᱷᱚᱱ ᱦᱟᱛᱟᱣ ᱠᱟᱛᱮᱧ ᱫᱚᱦᱚ ᱞᱮᱜᱼᱟ, ᱵᱟᱴ ᱵᱟᱹᱧ ᱦᱚᱨᱚᱜ ᱞᱮᱜᱼᱟ, ᱛᱚ ᱚᱱᱟ ᱠᱷᱟᱹᱛᱤᱨ ᱛᱮᱦᱮᱧ ᱤᱧ ᱦᱚᱨᱚᱜ ᱟᱠᱟᱫᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱤᱧ ᱢᱤᱱᱟᱹᱧᱟ ᱟᱯᱷᱜᱟᱱᱤᱥᱛᱟᱱ ᱨᱮᱭᱟᱜ ᱡᱟᱞᱟᱞᱟᱵᱟᱫᱽ ᱨᱮ ᱢᱤᱫᱴᱟᱝ ᱟᱹᱛᱩ ᱨᱮ, ᱡᱟᱦᱟᱸᱭ ᱞᱟᱥᱴ ᱴᱟᱭᱤᱢ ᱚᱴᱳ ᱰᱨᱟᱭᱵᱷᱟᱨ ᱛᱤᱧ ᱯᱮ ᱧᱮᱞ ᱞᱮᱫᱮᱭᱟ, ᱩᱱᱤᱭᱟᱜ ᱟᱹᱛᱩ ᱨᱮ᱾ ᱛᱚ ᱱᱚᱰᱮᱧ ᱦᱮᱡ ᱟᱠᱟᱱᱟ ᱛᱮᱦᱮᱧ ᱱᱚᱰᱮᱱᱟᱜ ᱪᱟᱥᱵᱟᱥ, ᱚᱲᱟᱜ ᱫᱩᱣᱟᱹᱨ, ᱡᱚᱢ ᱧᱩ, ᱡᱟᱦᱟᱸ ᱞᱳᱠᱟᱞ ᱟᱯᱷᱜᱟᱱᱤ ᱦᱚᱲᱟᱜ ᱞᱟᱭᱤᱯᱷ ᱥᱴᱟᱭᱤᱞ ᱵᱚᱱ ᱧᱮᱞᱟ, ᱟᱹᱛᱩ ᱨᱮ ᱪᱮᱫ ᱞᱮᱠᱟ ᱠᱚ ᱛᱟᱦᱮᱱ ᱠᱟᱱᱟ, ᱪᱮᱫ ᱵᱟᱝᱟ, ᱚᱱᱟ ᱠᱚᱜᱮ᱾ ᱛᱚ ᱚᱱᱟ ᱵᱟᱠᱷᱨᱟ ᱜᱮ ᱱᱟᱦᱟᱜ ᱤᱧ ᱦᱮᱡ ᱟᱠᱟᱱᱟ᱾ ᱱᱚᱝᱠᱟ ᱧᱮᱞ ᱫᱟᱲᱮᱭᱟᱜ ᱠᱟᱱᱟ ᱯᱮ, ᱟᱹᱛᱩ ᱢᱮᱱᱟᱜᱼᱟ, ᱟᱹᱛᱩ ᱨᱮᱭᱟᱜ ᱠᱩᱞᱦᱤ ᱢᱮᱱᱟᱜᱼᱟ, ᱚᱱᱟ ᱵᱷᱤᱛᱤᱨ ᱨᱮ ᱢᱤᱱᱟᱹᱧᱟ᱾ ᱟᱨ ᱱᱚᱣᱟ ᱴᱩᱯᱤ ᱪᱮᱫ ᱞᱮᱠᱟ ᱧᱮᱞᱚᱜ ᱠᱟᱱᱟ ᱧᱮᱞ ᱯᱮ᱾ ᱛᱚ ᱱᱚᱰᱮ ᱪᱟᱥᱵᱟᱥ ᱦᱚᱸ ᱟᱹᱰᱤ ᱠᱚ ᱠᱚᱨᱟᱣᱟ, ᱪᱮᱫᱟᱜ ᱥᱮ ᱡᱟᱞᱟᱞᱟᱵᱟᱫᱽ ᱨᱮᱭᱟᱜ ᱢᱤᱫᱴᱟᱝ ᱜᱟᱰᱟ ᱢᱮᱱᱟᱜᱼᱟ, ᱡᱟᱦᱟᱸ ᱫᱚ ᱮᱠᱪᱩᱭᱮᱞᱤ ᱯᱟᱠᱤᱥᱛᱟᱱ ᱫᱷᱟᱹᱵᱤᱡ, ᱯᱮᱥᱟᱣᱟᱨ ᱫᱷᱟᱹᱵᱤᱡ ᱥᱮᱱᱚᱜᱼᱟ᱾ ᱚᱱᱟ ᱫᱟᱜ ᱛᱮᱜᱮ ᱮᱠᱪᱩᱭᱮᱞᱤ ᱱᱚᱰᱮ ᱡᱚᱛᱚ ᱦᱚᱲ ᱰᱤᱯᱮᱱᱰ ᱡᱟᱞᱟᱞᱟᱵᱟᱫᱽ ᱨᱮᱠᱚ ᱢᱮᱱᱟᱜ ᱠᱚᱣᱟ, ᱱᱚᱰᱮ ᱪᱟᱥᱵᱟᱥ ᱦᱚᱸᱠᱚ ᱠᱚᱨᱟᱣᱟ᱾ ᱛᱚ ᱚᱱᱟ ᱜᱮ ᱱᱟᱦᱟᱜ ᱵᱚᱱ ᱧᱮᱞᱟ᱾ ᱛᱚ ᱫᱮᱞᱟ ᱵᱚᱱ ᱮᱦᱚᱵ ᱞᱮᱜᱮ ᱵᱚᱱ ᱵᱷᱤᱰᱤᱭᱳ᱾ ᱥᱟᱞᱟᱢ᱾ ᱥᱟᱞᱟᱢ, ᱥᱟᱞᱟᱢ᱾ ठीक ठाक। सब खैरियत? हाँ, खैरियत। सब अच्छा है। हाँ। इस गाँव का नाम क्या है? काम? ये जगह। हाँ, काम है? हाँ, ये गर्दा। गर्दा हो। ओके, ठीक। ठीक है, आ रहे हैं। अच्छे से फिर। हाँ, ठीक, ठीक, चाय। हमारे साथ। अच्छा, ठीक है, ये मेरा दोस्त है, उसको लेके आएगा, ठीक? हाँ, पूरा गाँव घुमाएगा। ᱥᱟᱞᱟᱢ᱾ ᱮᱠᱪᱩᱭᱮᱞᱤ ᱱᱚᱣᱟ ᱠᱚᱫᱚ ᱡᱚᱛᱚ ᱟᱹᱛᱩ ᱠᱟᱱᱟ᱾ ᱟᱵᱚ ᱥᱮᱫ ᱫᱚ ᱡᱷᱟᱹᱱᱴᱤ ᱠᱚ ᱮᱴᱮᱫᱟ, ᱵᱟᱴ ᱱᱚᱛᱮ ᱫᱚ ᱡᱷᱟᱹᱱᱴᱤ ᱮᱴᱮᱫ ᱫᱚ ᱵᱟᱹᱱᱩᱜ ᱟᱹᱱᱤᱡ᱾ ᱟᱨ ᱱᱚᱜᱼᱚ ᱱᱚᱣᱟ ᱡᱟᱦᱟᱸ ᱯᱮ ᱧᱮᱞᱮᱜᱼᱟ, ᱱᱚᱣᱟ ᱠᱚᱫᱚ ᱡᱚᱛᱚ ᱡᱷᱟᱹᱱᱴᱤ ᱵᱚᱫᱚᱞ ᱛᱮ ᱱᱩᱠᱩ ᱫᱚ ᱠᱟᱸᱛ ᱜᱮᱠᱚ ᱵᱮᱱᱟᱣ ᱠᱟᱜᱼᱟ, ᱟᱨ ᱦᱟᱥᱟ ᱨᱮᱭᱟᱜ, ᱟᱨ ᱚᱱᱟ ᱵᱷᱤᱛᱤᱨ ᱨᱮ ᱚᱲᱟᱜ ᱛᱟᱦᱮᱸ ᱠᱚᱜᱼᱟ᱾ ᱟᱨ ᱱᱚᱝᱠᱟ ᱦᱚᱸ ᱢᱮᱱᱟᱜᱼᱟ, ᱱᱚᱣᱟ ᱫᱚ ᱦᱚᱨ ᱠᱟᱱᱟ ᱮᱠᱪᱩᱭᱮᱞᱤ, ᱱᱚᱛᱮ ᱠᱷᱚᱱᱤᱧ ᱦᱮᱡ ᱮᱱᱟ᱾ ᱟᱨ ᱱᱚᱰᱮ ᱠᱟᱹᱢᱤ ᱵᱟᱲᱟᱭ ᱠᱟᱱᱟ ᱠᱚ ᱠᱤᱪᱷᱩ ᱜᱟᱱ ᱦᱚᱲ, ᱟᱨ ᱱᱚᱛᱮ ᱨᱮᱫᱚ ᱟᱹᱛᱩ ᱢᱮᱱᱟᱜᱼᱟ, ᱱᱚᱝᱠᱟ ᱦᱟᱥᱟ ᱨᱮᱭᱟᱜ ᱜᱮ ᱟᱹᱛᱩ ᱛᱟᱦᱮᱸ ᱠᱚᱜᱼᱟ᱾ ᱚᱲᱟᱜ ᱛᱤᱧ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ, ᱱᱚᱛᱮ ᱨᱮ ᱚᱲᱟᱜ ᱢᱮᱱᱟᱜᱼᱟ, ᱡᱟᱦᱟᱸ ᱫᱚ ᱜᱚᱴᱟ ᱯᱟᱲᱟ ᱠᱟᱸᱛ ᱢᱮᱱᱟᱜᱼᱟ, ᱟᱨ ᱚᱱᱟ ᱠᱟᱸᱛ ᱥᱟᱶ ᱛᱮᱜᱮ ᱚᱲᱟᱜ ᱵᱷᱤᱲᱟᱹᱣ ᱠᱟᱛᱮ ᱠᱚ ᱫᱚᱦᱚ ᱟᱠᱟᱫᱼᱟ᱾ ᱢᱤᱫᱴᱟᱝ ᱠᱟᱸᱛ, ᱚᱸᱰᱮ ᱠᱷᱚᱱ ᱱᱚᱝᱠᱟ ᱚᱰᱚᱠ ᱮᱱᱟ, ᱱᱚᱝᱠᱟ ᱚᱲᱟᱜ᱾ ᱛᱚ ᱚᱱᱠᱟ ᱢᱮᱱᱟᱜᱼᱟ᱾ ᱠᱤ ᱟᱵᱚ ᱢᱟ ᱠᱟᱸᱛ ᱤᱧ ᱢᱮᱱᱮᱜᱼᱟ, ᱢᱟᱱᱮ ᱠᱟᱸᱛ ᱫᱚ ᱪᱮᱫ, ᱡᱷᱟᱹᱱᱴᱤ ᱡᱟᱦᱟᱸ ᱞᱮᱠᱟ ᱵᱚᱱ ᱟᱵᱚ ᱵᱚᱱ ᱟᱴᱮᱫᱟ, ᱭᱟ ᱫᱤᱣᱟᱞ ᱵᱚᱱ ᱵᱮᱱᱟᱣᱟ ᱚᱲᱟᱜ ᱯᱩᱱ ᱠᱚᱬ ᱥᱮᱫ, ᱚᱱᱠᱟ, ᱵᱟᱴ ᱱᱩᱠᱩᱣᱟᱜ ᱫᱚ ᱵᱷᱮᱜᱟᱨ ᱧᱚᱜ ᱜᱮᱭᱟ᱾ ᱛᱚ ᱱᱚᱝᱠᱟ ᱟᱹᱛᱩ ᱢᱮᱱᱟᱜᱼᱟ, ᱟᱫᱚ ᱚᱲᱟᱜ ᱢᱮᱱᱟᱜᱼᱟ ᱟᱫᱚ ᱟᱹᱛᱩ ᱨᱮᱭᱟᱜ᱾ ᱱᱚᱰᱮ ᱜᱩᱲ ᱨᱮᱭᱟᱜ ᱯᱷᱮᱠᱴᱨᱤ ᱛᱤᱧ ᱦᱮᱡ ᱟᱠᱟᱱᱟ ᱟᱨ ᱱᱚᱰᱮ ᱚᱱᱠᱟ ᱥᱚ ᱠᱟᱱᱟ ᱠᱤ ᱤᱧ ᱫᱚ ᱥᱟᱠᱨᱟᱛ ᱤᱧ ᱢᱮᱱᱟ, ᱥᱟᱠᱨᱟᱛ ᱨᱮ ᱢᱤᱱᱟᱹᱧ ᱞᱮᱠᱟᱧ ᱵᱩᱡᱷᱟᱹᱣᱟ᱾ ᱪᱮᱫᱟᱜ ᱥᱮ ᱜᱩᱲ ᱨᱮᱭᱟᱜ ᱥᱚ ᱫᱚ ᱠᱮᱵᱚᱞ ᱥᱟᱠᱨᱟᱛ ᱨᱮ ᱡᱚᱠᱷᱚᱱ ᱞᱮᱴᱚ ᱠᱚ ᱯᱤᱴᱷᱟᱹ ᱠᱚ ᱵᱮᱱᱟᱣᱟ, ᱜᱩᱲ ᱯᱤᱴᱷᱟᱹ ᱠᱚ ᱵᱮᱱᱟᱣᱟ, ᱩᱱ ᱡᱚᱠᱷᱚᱱ ᱮᱠᱪᱩᱭᱮᱞᱤ ᱥᱚ ᱦᱤᱡᱩᱜᱼᱟ᱾ ᱛᱚ ᱚᱱᱠᱟᱜᱮ ᱱᱚᱰᱮ ᱜᱩᱲ ᱨᱮᱭᱟᱜ ᱯᱷᱮᱠᱴᱨᱤ ᱢᱮᱱᱟᱜᱼᱟ, ᱡᱟᱦᱟᱸ ᱴᱷᱮᱱ ᱫᱚ ᱟᱹᱰᱤᱜᱟᱱ ᱜᱩᱲ ᱠᱚ ᱵᱮᱱᱟᱣᱮᱫᱼᱟ᱾ ᱟᱨ ᱟᱹᱠ ᱨᱮᱭᱟᱜ ᱪᱟᱥ ᱦᱚᱸ ᱱᱚᱰᱮ ᱟᱹᱰᱤᱜᱟᱱ ᱦᱩᱭᱩᱜᱼᱟ᱾ ᱟᱹᱠ ᱡᱟᱦᱟᱸ ᱢᱮᱱᱟᱜᱼᱟ, ᱪᱟᱥ ᱠᱟᱛᱮ ᱱᱚᱰᱮ ᱢᱤᱫᱴᱟᱝ ᱢᱮᱥᱤᱱ ᱢᱮᱱᱟᱜᱼᱟ, ᱡᱟᱦᱟᱸ ᱨᱮᱫᱚ ᱡᱩᱥ ᱚᱰᱚᱠ ᱠᱟᱛᱮ ᱱᱚᱝᱠᱟ ᱦᱮᱰᱮᱡᱮᱜᱼᱟ ᱠᱚ, ᱢᱟᱨᱟᱝ ᱢᱟᱨᱟᱝ ᱟᱜ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱠᱚᱨᱚᱭ ᱠᱚ ᱫᱚᱦᱚ ᱟᱠᱟᱫᱼᱟ, ᱚᱱᱟ ᱨᱮᱠᱚ ᱦᱮᱰᱮᱡᱮᱫ ᱛᱮ ᱛᱟᱨᱯᱚᱨᱮ ᱜᱩᱲ ᱠᱚ ᱵᱮᱱᱟᱣᱮᱫᱼᱟ᱾ ᱛᱚ ᱱᱚᱰᱮ ᱜᱩᱲ ᱯᱷᱮᱠᱴᱨᱤ ᱛᱤᱧ ᱦᱮᱡ ᱞᱮᱱᱟ, ᱟᱹᱰᱤ ᱤᱱᱴᱟᱨᱮᱥᱴᱤᱝ ᱢᱮᱱᱟᱜᱼᱟ ᱱᱚᱰᱮ ᱫᱚ᱾ ᱱᱚᱣᱟ ᱠᱚ ᱪᱟᱥ ᱟᱠᱟᱫᱼᱟ, ᱱᱚᱛᱮ ᱨᱮ ᱯᱩᱨᱟᱹ ᱵᱟᱲᱜᱮ ᱢᱮᱱᱟᱜᱼᱟ᱾ ᱟᱨ ᱟᱹᱠ ᱫᱟᱨᱮ ᱦᱩᱭ ᱞᱮᱱᱠᱷᱟᱱ ᱜᱮᱫ ᱠᱟᱛᱮ ᱠᱚ ᱟᱹᱜᱩᱭᱮᱫᱼᱟ, ᱚᱱᱟ ᱨᱮᱭᱟᱜ ᱡᱩᱥ ᱠᱚ ᱚᱰᱚᱠᱮᱜᱼᱟ, ᱜᱩᱲ ᱠᱚ ᱵᱮᱱᱟᱣᱮᱫᱼᱟ᱾ ᱟᱨ ᱡᱟᱦᱟᱸ ᱚᱱᱟ ᱨᱚᱦᱚᱲ ᱫᱟᱨᱮ ᱢᱮᱱᱟᱜᱼᱟ, ᱚᱱᱟ ᱫᱚᱠᱚ ᱛᱟᱥᱮ ᱠᱟᱜ ᱠᱟᱱᱟ, ᱡᱟᱦᱟᱸ ᱨᱚᱦᱚᱲ ᱠᱟᱛᱮ ᱱᱚᱰᱮ ᱜᱤᱫᱽᱨᱟᱹ ᱠᱚ ᱥᱟᱦᱟᱱ ᱠᱚ ᱵᱮᱱᱟᱣ ᱟᱠᱟᱫ, ᱚᱱᱟ ᱠᱚ ᱴᱷᱮᱠᱟᱣᱮᱫᱼᱟ᱾ ᱛᱚ ᱜᱚᱴᱟ ᱯᱟᱲᱟ ᱛᱮ ᱵᱮᱱᱤᱯᱷᱤᱴ ᱢᱮᱱᱟᱜᱼᱟ᱾ ᱛᱚ ᱱᱚᱰᱮ ᱫᱚ ᱪᱩᱞᱦᱟᱹ ᱯᱟᱥᱴᱟᱧ ᱦᱮᱡ ᱞᱮᱱᱟ, ᱡᱟᱦᱟᱸ ᱴᱷᱮᱱ ᱫᱚᱠᱚ ᱥᱮᱸᱜᱮᱞ ᱠᱚ ᱡᱩᱞᱮᱜᱼᱟ᱾ ᱛᱚ ᱚᱱᱟᱜᱮ ᱮᱠᱪᱩᱭᱮᱞᱤ ᱱᱤᱛᱚᱜ ᱢᱤᱫᱴᱟᱝ ᱵᱟᱲᱜᱮ ᱛᱤᱧ ᱦᱮᱡ ᱟᱠᱟᱱᱟ, ᱡᱟᱦᱟᱸ ᱴᱷᱮᱱ ᱫᱚ ᱪᱟᱥ ᱟᱠᱟᱫ ᱠᱚ ᱮᱠᱪᱩᱭᱮᱞᱤ ᱞᱤᱢᱵᱩ, ᱟᱨ ᱱᱚᱰᱮ ᱫᱚ ᱮᱯᱮᱞ, ᱟᱨ ᱱᱚᱣᱟ ᱡᱟᱦᱟᱸ ᱚᱨᱮᱧᱡᱽ ᱢᱮᱱᱟᱜᱼᱟ, ᱟᱨ ᱟᱱᱟᱨ, ᱡᱟᱦᱟᱸ ᱫᱚ ᱚᱱᱟ ᱰᱟᱲᱤᱢ ᱵᱚ ᱠᱚ ᱢᱮᱛᱟᱜᱼᱟ ᱟᱞᱮ ᱥᱮᱫ ᱫᱚ, ᱤᱧ ᱫᱚ ᱦᱤᱲᱤᱧ ᱟᱠᱟᱫᱟᱹᱧ ᱥᱟᱱᱛᱟᱲ ᱛᱮ ᱪᱮᱫ ᱠᱚ ᱢᱮᱛᱟᱜᱼᱟ, ᱚᱱᱟ ᱟᱹᱰᱤ ᱯᱚᱦᱚ ᱦᱩᱭᱩᱜᱼᱟ ᱱᱚᱰᱮ, ᱢᱟᱱᱮ ᱞᱤᱢᱤᱴ ᱠᱷᱚᱱ ᱵᱟᱦᱟᱨ, ᱟᱹᱰᱤ ᱥᱟᱥᱛᱟ ᱜᱮᱭᱟ ᱚᱱᱟ ᱠᱚᱫᱚ᱾ ᱟᱨ ᱟᱹᱠ ᱦᱚᱸ ᱦᱩᱭᱩᱜ ᱜᱮᱭᱟ᱾ ᱟᱨ ᱱᱚᱰᱮ ᱫᱚ ᱫᱟᱨᱮ ᱯᱮ ᱧᱮᱞ ᱫᱟᱲᱮᱭᱟᱜ ᱠᱟᱱᱟ ᱤᱧ ᱛᱟᱭᱚᱢ ᱨᱮ, ᱟᱹᱰᱤ ᱯᱚᱦᱚ ᱡᱚ ᱟᱠᱟᱱᱟ, ᱢᱤᱫᱴᱟᱝ ᱢᱤᱫᱴᱟᱝ ᱫᱟᱨᱮ ᱨᱮᱜᱮ 1000ᱴᱤ 2000ᱴᱤ ᱡᱚ ᱟᱠᱟᱱᱟ, ᱯᱩᱨᱟᱹ ᱥᱟᱥᱟᱝ ᱜᱮ᱾ ᱮ ᱜᱤᱫᱽᱨᱟᱹ, ᱟᱢᱟᱜ ᱚᱯᱷᱤᱥ ᱠᱷᱩᱞᱟᱹ ᱢᱮᱱᱟᱜᱼᱟ, ᱚᱯᱷᱤᱥ ᱧᱮᱞ ᱢᱮ᱾ ᱯᱮᱱᱴ ᱛᱟᱭ ᱯᱚᱥᱟᱜ ᱟᱠᱟᱱᱟ ᱟᱨ ᱫᱟᱭᱟ ᱜᱮ ᱫᱩᱲᱩᱵ ᱟᱠᱟᱱᱟᱭ᱾ ᱛᱚ ᱮᱠᱪᱩᱭᱮᱞᱤ ᱱᱤᱛᱚᱝ ᱫᱚ ᱵᱟᱹᱫᱽ ᱛᱮᱞᱤᱧ ᱦᱮᱡ ᱟᱠᱟᱱᱟ, ᱟᱨ ᱱᱤᱛᱚᱝ ᱱᱟᱦᱟᱜ ᱪᱟᱥᱵᱟᱥ ᱱᱩᱭ ᱵᱚᱭᱦᱟ ᱤᱧ ᱥᱟᱞᱟᱜ ᱥᱮᱱᱚᱜ ᱠᱟᱱᱟ, ᱟᱨ ᱦᱟᱹᱱᱤ ᱡᱟᱦᱟᱸ ᱚᱴᱳ ᱵᱟᱞᱟ ᱵᱚᱭᱦᱟ ᱫᱚ ᱫᱟᱠᱟ ᱢᱟ ᱵᱟᱝ ᱱᱟᱦᱟᱜ, ᱪᱮᱫ ᱱᱟᱦᱟᱜ ᱡᱚᱢᱟᱜ ᱠᱚᱠᱚ ᱪᱚᱸᱫᱟ ᱟᱠᱟᱫ, ᱟᱹᱜᱩᱭᱮᱫᱼᱟ ᱱᱟᱦᱟᱜ ᱠᱚ᱾ ᱟᱨ ᱟᱹᱞᱤᱧ ᱵᱟᱨ ᱦᱚᱲ ᱵᱟᱹᱫᱽ ᱛᱮ ᱱᱟᱦᱟᱜ ᱞᱤᱧ ᱦᱮᱡ ᱟᱠᱟᱱᱟ᱾ ᱛᱚ ᱪᱮᱫ ᱠᱚᱠᱚ ᱪᱟᱥᱮᱫᱼᱟ, ᱪᱮᱫ ᱞᱮᱠᱟ ᱠᱚ ᱪᱟᱥᱮᱫᱼᱟ, ᱚᱱᱟ ᱠᱚᱜᱮ ᱱᱟᱦᱟᱜ ᱤᱧ ᱠᱩᱞᱤᱭᱮᱭᱟ᱾ तो यहाँ पे क्या क्या एक्चुअली खेती होता है एक साल में? यहाँ पे गंदम होता है। हाँ। ये गोभी होता है। गोभी, हाँ। हाँ, इसमें टेंडा होता है। टेंडा और? और इसके बाद जो होता है तरबूज। तरबूज होता है, मूली? हाँ, मूली भी होता है यहाँ पे, तरबूज, टमाटर भी होता है यहाँ पे। अच्छा, पानी कहाँ से लाते हैं यहाँ पे खेत में? पानी सीम से। वो जो नदी है? हाँ, नदी है। अच्छा। नदी से आता है, वो वहाँ नहीं है, वो मशीन। मोटर, हाँ। हाँ, वहाँ से आता है। अच्छा, उसको भी, मोटर वाला को भी पैसा देना पड़ता है? नहीं। आपका ही है? वो मोटर नहीं है वो, बस ऐसा ही है? ऐसा है, वो जो ऊपर वाला है ना, हाँ। वो मोटर वाला है। ଆଚ୍ଛା। ଆକ୍ଚୁଆଲି ଏଠି ବି କନସେପ୍ଟ ସମାନ ଅଛି, ଲାଇକ୍ ପାଣି ନଦୀରୁ ଆସୁଛି, ଏଇଠି ଯୋଉଟା ନଦୀ କହିଲି ଆପଣଙ୍କୁ, ଆଉ ମୂଳା ଫୁଳା ସବୁ ପରିବା ଚାଷ ହୁଏ। ଧାନ କା, ଗେହୂଁ କା। ᱯᱟᱲᱚ ᱵᱷᱩᱛ ᱠᱚ ᱵᱮᱱᱟᱣ ᱟᱠᱟᱫᱮᱭᱟ ᱟᱯᱷᱜᱟᱱᱤᱥᱛᱟᱱ ᱨᱮᱦᱚᱸ ᱪᱮᱬᱮ ᱞᱟᱜᱟ ᱵᱟᱠᱷᱨᱟ᱾ ᱱᱚᱰᱮ ᱯᱮ ᱧᱮᱞ ᱫᱟᱲᱮᱭᱟᱜ ᱠᱟᱱᱟ ᱠᱚᱵᱤ ᱛᱤᱱᱟᱹᱜ ᱱᱟᱯᱟᱭ ᱡᱚᱜ ᱠᱟᱱᱟ, ᱟᱹᱰᱤ ᱢᱟᱨᱟᱝ ᱢᱟᱨᱟᱝ ᱠᱚᱵᱤ ᱱᱟᱦᱟᱜ ᱱᱚᱣᱟ ᱫᱚ, ᱵᱟᱦᱟ ᱠᱚᱵᱤ᱾ ᱟᱨ ᱱᱩᱭ ᱱᱚᱰᱮ ᱫᱮᱠᱷᱟᱣᱟᱹᱧ ᱠᱟᱱᱟ᱾ ᱮᱠᱪᱩᱭᱮᱞᱤ ᱱᱚᱣᱟ ᱫᱚ ᱟᱯᱷᱜᱟᱱᱤᱥᱛᱟᱱ ᱨᱮᱭᱟᱜ ᱯᱟᱨᱠᱚᱢ ᱯᱮ ᱧᱮᱞ ᱫᱟᱲᱮᱭᱟᱜ ᱠᱟᱱᱟ ᱟᱹᱛᱩ ᱨᱮᱭᱟᱜ, ᱟᱨ ᱱᱩᱭ ᱜᱤᱫᱽᱨᱟᱹᱭ ᱫᱩᱲᱩᱵ ᱟᱠᱟᱱᱟ᱾ ᱟᱨ ᱱᱚᱰᱮ ᱫᱚ ᱱᱚᱣᱟ ᱫᱚ ᱠᱷᱟᱴ ᱠᱚ ᱢᱮᱛᱟᱜᱟᱜᱼᱟ ᱟᱨ ᱪᱟᱨᱯᱟᱭ ᱦᱚᱸᱠᱚ ᱢᱮᱛᱟᱜᱟᱜᱼᱟ᱾ हाँ, काम करने। गर्मी में इधर आते हैं ये लोग। हाँ। जिसकी जमीन होती है ना, यहाँ ठंड बहुत होता है। ठंड बहुत होता है। इसलिए गर्मी में इधर आता है। गर्मी में इधर आता है। Okay, okay, okay. ᱨᱟᱵᱟᱝ ᱫᱤᱱ ᱫᱚ ᱥᱮᱱ ᱠᱟᱛᱮ ᱚᱲᱟᱜ ᱟᱹᱛᱩ ᱨᱮᱠᱚ ᱛᱟᱦᱮᱱᱟ, ᱟᱨ ᱥᱤᱛᱩᱝ ᱫᱤᱱ ᱫᱚ ᱮᱠᱪᱩᱭᱮᱞᱤ ᱱᱚᱰᱮ ᱢᱤᱫᱴᱟᱝ ᱵᱟᱹᱫᱽ ᱥᱩᱨ ᱨᱮ ᱚᱲᱟᱜ ᱠᱚᱠᱚ ᱵᱮᱱᱟᱣ ᱟᱠᱟᱫᱼᱟ, ᱡᱟᱦᱟᱸ ᱴᱷᱮᱱ ᱫᱚᱠᱚ ᱛᱟᱦᱮᱱᱟ᱾ ᱟᱨ ᱱᱚᱰᱮ ᱠᱩᱧ ᱠᱚᱠᱚ ᱞᱟ ᱟᱠᱟᱫᱼᱟ᱾ ᱟᱨ ᱱᱚᱛᱮ ᱨᱮ ᱫᱷᱚᱨᱚ ᱯᱮ ᱧᱮᱞᱟ, ᱱᱚᱣᱟ ᱫᱚ, ᱱᱚᱰᱮ ᱫᱚ ᱫᱩᱲᱩᱵ ᱵᱟᱲᱟ ᱠᱟᱛᱮ ᱠᱚ ᱧᱮᱞᱟ ᱵᱟᱹᱫᱽ ᱨᱮ ᱪᱤᱞᱤ ᱠᱚᱠᱚ ᱦᱤᱡᱩᱜ ᱠᱟᱱᱟ, ᱪᱮᱫ ᱦᱚᱸ ᱵᱟᱝᱟ᱾ ᱱᱚᱣᱟ ᱠᱷᱚᱱ ᱱᱚᱛᱮ ᱵᱟᱹᱫᱽ ᱢᱮᱱᱟᱜᱼᱟ, ᱱᱚᱰᱮ ᱠᱚ ᱫᱩᱲᱩᱵ ᱵᱟᱲᱟᱜᱼᱟ᱾ ᱯᱞᱟᱥ ᱟᱨ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱪᱩᱞᱦᱟᱹ ᱠᱟᱱᱟ ᱛᱟᱠᱚ᱾ ᱪᱩᱞᱦᱟᱹ ᱱᱚᱰᱮ ᱪᱚᱸᱫᱟ ᱵᱟᱲᱟ ᱵᱟᱠᱷᱨᱟ, ᱡᱚᱢ ᱵᱟᱲᱟ ᱵᱟᱠᱷᱨᱟ ᱱᱚᱝᱠᱟ ᱢᱮᱱᱟᱜᱼᱟ᱾ ᱟᱨ ᱦᱟᱸᱰᱮ ᱢᱤᱫᱴᱟᱝ ᱚᱲᱟᱜ ᱛᱟᱠᱚ ᱢᱮᱱᱟᱜᱼᱟ, ᱱᱚᱣᱟ ᱫᱚ ᱚᱲᱟᱜ ᱠᱟᱱᱟ ᱛᱟᱠᱚ᱾ ᱟᱨ ᱛᱟᱭᱚᱢ ᱥᱮᱫ ᱨᱮ ᱵᱟᱹᱫᱽ ᱦᱚᱸ ᱢᱮᱱᱟᱜᱼᱟ᱾ ᱟᱨ ᱱᱚᱛᱮ ᱨᱮ ᱱᱚᱣᱟ ᱦᱚᱸ ᱪᱮᱬᱮ ᱫᱚᱦᱚ ᱵᱟᱠᱷᱨᱟ, ᱥᱤᱢ ᱫᱚᱦᱚ ᱵᱟᱠᱷᱨᱟ ᱱᱚᱣᱟ ᱫᱚ᱾ ᱟᱨ ᱚᱱᱛᱮ ᱨᱮ ᱦᱩᱰᱤᱧ ᱦᱩᱰᱤᱧᱟᱜ ᱠᱩᱧ ᱧᱮᱞ ᱧᱟᱢᱮᱫᱼᱟ ᱯᱮ ᱥᱮ ᱵᱟᱝᱟ? ᱱᱚᱛᱮ ᱨᱮ ᱠᱩᱧ ᱢᱮᱱᱟᱜᱼᱟ᱾ ᱟᱨ ᱱᱚᱛᱮ ᱨᱮ ᱯᱩᱨᱟᱹ ᱵᱟᱹᱫᱽ ᱢᱮᱱᱟᱜᱼᱟ᱾ ᱧᱮᱞ ᱯᱮ ᱱᱚᱝᱠᱟ ᱛᱮᱠᱚ ᱪᱟᱥ ᱟᱠᱟᱫᱼᱟ᱾ संजय दत्त का बड़ा फैन थे आप? हाँ, उस वक्त में मैंने पासपोर्ट भी बनाया था। मैंने कहा कि मैं पाकिस्तान, हिंदुस्तान जाता हूँ। हाँ, संजय दत्त से मिलने। मिलने के लिए। हाँ। मैंने उस वक्त में 40,000 रुपये खर्च किए। हाँ। उस वक्त में मेरा घर पाकिस्तान में था। ओके। यहाँ पे जो मैंने पासपोर्ट बनाया, हाँ, मैं पाकिस्तान गया, हिंदुस्तान के सफारत में। हाँ। उसने कहा है कि आप लोगों के लिए इधर वीज़े नहीं मिलते। फिर वो 40,000 रुपये भी गए, पासपोर्ट मिल गया। ᱮᱠᱪᱩᱭᱮᱞᱤ ᱱᱩᱭᱮ ᱞᱟᱹᱭᱮᱫ ᱛᱟᱦᱮᱸᱫ ᱥᱚᱧᱡᱚᱭ ᱫᱚᱛᱛ ᱨᱤᱱᱤᱡ ᱟᱹᱰᱤ ᱢᱟᱨᱟᱝ ᱯᱷᱮᱱ ᱠᱟᱱᱟᱭ᱾ ᱟᱨ ᱮᱠᱪᱩᱭᱮᱞᱤ ᱱᱚᱰᱮ ᱠᱷᱚᱱ ᱯᱟᱠᱤᱥᱛᱟᱱ 2 ᱜᱷᱚᱱᱴᱟ, ᱢᱟᱱᱮ 60-70 ᱠᱤᱞᱳᱢᱤᱴᱟᱨ ᱦᱩᱭᱩᱜᱼᱟ ᱵᱟᱭᱤᱠ ᱛᱮ ᱫᱷᱚᱨᱚ ᱯᱮ ᱥᱮᱱᱚᱜᱼᱟ᱾ ᱟᱨ ᱚᱱᱠᱟ ᱜᱮ, ᱵᱟᱴ ᱱᱚᱰᱮ ᱫᱚ ᱠᱟᱹᱴᱤᱡ ᱟᱹᱛᱩ ᱵᱟᱞᱟ ᱯᱷᱤᱞᱤᱝᱥ ᱦᱤᱡᱩᱜ ᱠᱟᱱᱟ, ᱡᱟᱦᱟᱸ ᱞᱮᱠᱟ ᱵᱟᱹᱫᱽ ᱠᱚ ᱢᱮᱱᱟᱜᱼᱟ, ᱚᱲᱟᱜ ᱫᱩᱣᱟᱹᱨ ᱠᱚ, ᱟᱹᱛᱩ ᱜᱟᱰᱟ ᱢᱮᱱᱟᱜᱼᱟ᱾ ᱵᱟᱴ ᱢᱮᱱᱠᱷᱟᱱ ᱦᱟᱸᱰᱮ ᱡᱟᱦᱟᱸ ᱟᱨ ᱵᱷᱮᱜᱟᱨ ᱮᱨᱤᱭᱟᱧ ᱫᱟᱬᱟᱱ ᱠᱟᱱ ᱛᱟᱦᱮᱱᱟ, ᱚᱸᱰᱮ ᱫᱚ ᱟᱹᱛᱩ ᱮᱨᱤᱭᱟ ᱯᱷᱤᱞᱤᱝ ᱵᱟᱭ ᱦᱤᱡᱩᱜ ᱠᱟᱱ ᱛᱟᱦᱮᱸᱫ᱾ ᱡᱟᱦᱟᱸ ᱞᱮᱠᱟ ᱡᱟᱞᱟᱞᱟᱵᱟᱫᱽ ᱨᱮᱫᱚ ᱟᱹᱛᱩ ᱜᱮ ᱵᱩᱡᱷᱟᱹᱣᱮᱫ ᱟᱹᱧ᱾ ᱟᱨ ᱦᱟᱱᱛᱮ ᱡᱟᱦᱟᱸ ᱥᱮᱫ ᱤᱧ ᱥᱮᱱ ᱞᱮᱱᱟ, ᱪᱮᱫ ᱠᱚ ᱢᱮᱛᱟᱜᱟᱜᱼᱟ, ᱵᱟᱢᱤᱭᱟᱱ ᱟᱨ ᱠᱟᱵᱩᱞ ᱠᱚᱫᱚ ᱟᱹᱛᱩ ᱵᱟᱞᱟ ᱯᱷᱤᱞᱤᱝ ᱵᱟᱭ ᱦᱤᱡᱩᱜᱼᱟ, ᱟᱹᱰᱤ ᱮᱴᱟᱜ ᱜᱮᱯᱮ ᱵᱩᱡᱷᱟᱹᱣᱟ, ᱟᱹᱰᱤ ᱮᱴᱟᱜ ᱫᱤᱥᱚᱢ ᱨᱮ ᱢᱮᱱᱟᱜ ᱯᱮ ᱞᱮᱠᱟ᱾ ᱛᱚ ᱱᱩᱭᱮ ᱢᱤᱛᱟᱹᱧ ᱠᱟᱱᱟ, "ᱛᱚᱨᱵᱩᱡᱽ ᱪᱟᱥ ᱥᱚᱢᱚᱭ ᱨᱮ ᱦᱤᱡᱩᱜ ᱯᱮ, ᱛᱚᱨᱵᱩᱡᱽ ᱠᱚᱧ ᱡᱚᱢ ᱦᱚᱪᱚ ᱢᱮᱭᱟ᱾" ᱢᱮᱛᱟᱭ ᱠᱟᱹᱱᱟᱹᱧ, "ᱦᱩᱭᱮᱱᱟ ᱛᱮ ᱤᱧᱟᱹᱜ ᱫᱚ ᱟᱯᱷᱜᱟᱱᱤᱥᱛᱟᱱ ᱫᱟᱬᱟᱱ, ᱟᱨ ᱡᱤᱵᱚᱱ ᱨᱮ ᱛᱤᱥᱤᱧ ᱦᱤᱡᱩᱜᱼᱟ ᱥᱮ ᱵᱟᱝᱟ, ᱟᱨ ᱵᱟᱨ ᱯᱮ ᱫᱤᱱ ᱢᱤᱱᱟᱹᱧᱟ, ᱫᱟᱬᱟ ᱵᱟᱲᱟ ᱠᱟᱛᱮ ᱨᱩᱣᱟᱹᱲ ᱠᱟᱹᱱᱟᱹᱧ, ᱵᱟᱴ ᱟᱫᱚ इस इलाके को जो कहते हैं ना, ये गर्दा है। ᱜᱟᱨᱫᱟ? हाँ, उसके पीछे जो है वो गोश्ता है। ओके। उसके गोश्ते के बाद फिर पाकिस्तान। पाकिस्तान है। ओके, ओके, ओके। वो सरहद है ना। सरहद है। हाँ। बॉर्डर। हाँ, बॉर्डर। ओके, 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 ठीक है। ᱱᱚᱰᱮ ᱡᱚᱢᱟᱜ ᱛᱤᱧ ᱦᱮᱡ ᱟᱠᱟᱱᱟ᱾ ᱱᱚᱰᱮ ᱨᱩᱴᱤ ᱢᱮᱱᱟᱜᱼᱟ, ᱫᱟᱹᱦᱤ ᱢᱮᱱᱟᱜᱼᱟ, ᱠᱚᱵᱤ ᱡᱟᱦᱟᱸ ᱱᱚᱰᱮ ᱪᱟᱥ ᱟᱠᱟᱫ ᱠᱚ ᱚᱱᱟ ᱵᱷᱟᱡᱟ ᱢᱮᱱᱟᱜᱼᱟ, ᱥᱟᱞᱟᱰ ᱠᱚᱠᱚ ᱵᱮᱱᱟᱣ ᱟᱠᱟᱫ, ᱟᱲᱟᱜ ᱠᱚ, ᱟᱨ ᱪᱤᱠᱮᱱ ᱤᱧ ᱢᱮᱛᱟᱫ ᱠᱚ ᱛᱟᱦᱮᱱ, ᱤᱧ ᱫᱚ ᱪᱤᱠᱮᱱᱤᱧ ᱡᱚᱢᱟ᱾ ᱛᱚ ᱱᱚᱣᱟ ᱡᱚᱢ ᱵᱟᱠᱷᱨᱟ ᱢᱟ ᱯᱩᱭᱥᱟᱹ ᱱᱟᱜ ᱤᱧ ᱢᱟᱱᱮ ᱤᱭᱟᱹ ᱟᱠᱟᱫ, ᱯᱮ ᱟᱠᱚ ᱠᱟᱹᱱᱟᱹᱧ, ᱪᱮᱫᱟᱜ ᱥᱮ ᱞᱟᱹᱭ ᱟᱠᱟᱫ ᱠᱚᱣᱟᱧ ᱢᱟᱲᱟᱝ ᱨᱮ, ᱱᱚᱣᱟ ᱠᱚᱫᱚ ᱤᱧ ᱜᱤᱧ ᱟᱨᱮᱧᱡᱽᱢᱮᱱᱴ ᱦᱚᱪᱚ ᱟᱠᱟᱫᱼᱟ᱾ Thank you so much ᱭᱮ ᱥᱚᱵ ᱟᱨᱮᱧᱡᱽ ᱠᱟᱨᱱᱮ ᱠᱮ ᱞᱤᱭᱮ᱾ ᱛᱚ ᱟᱹᱛᱩ ᱨᱮ ᱱᱚᱝᱠᱟ ᱵᱟᱹᱫᱽ ᱥᱩᱨ ᱨᱮ ᱫᱩᱲᱩᱵ ᱠᱟᱛᱮᱧ ᱡᱚᱢᱮᱜᱼᱟ, ᱟᱹᱰᱤ ᱱᱟᱯᱟᱭ ᱢᱮᱱᱟᱜᱼᱟ᱾ ᱛᱚ ᱱᱚᱰᱮᱱᱟᱜ ᱱᱚᱣᱟ ᱫᱚ ᱞᱳᱠᱟᱞ ᱫᱮᱥᱤ ᱫᱟᱹᱦᱤ ᱠᱟᱱᱟ᱾ ᱣᱟᱣ, ये देसी दही है ना इधर का? हाँ, देसी दही। ᱡᱚᱢ ᱵᱟᱲᱟ ᱠᱮᱜᱼᱟᱹᱧ ᱟᱠᱚᱣᱟᱜ ᱡᱟᱦᱟᱸ ᱞᱳᱠᱟᱞ ᱡᱚᱢᱟᱜ ᱨᱩᱴᱤ ᱠᱚ, ᱟᱨ ᱱᱩᱠᱩ ᱟᱹᱛᱩ ᱦᱚᱲ ᱠᱚ ᱦᱮᱡ ᱞᱮᱱᱟ ᱤᱧ ᱧᱮᱞ᱾ ᱮᱠᱪᱩᱭᱮᱞᱤ ᱱᱚᱰᱮ ᱢᱤᱫᱴᱟᱝ ᱜᱟᱰᱟ ᱢᱮᱱᱟᱜᱼᱟ, ᱟᱯᱮ ᱫᱚᱞᱤᱧ ᱫᱮᱠᱷᱟᱣ ᱟᱯᱮᱭᱟ, ᱚᱱᱛᱮ ᱨᱮ ᱜᱟᱰᱟ ᱢᱮᱱᱟᱜᱼᱟ᱾ ᱛᱚ ᱱᱚᱣᱟ ᱫᱚ, ᱱᱚᱣᱟ ᱜᱟᱰᱟ ᱠᱟᱛᱷᱟ ᱜᱤᱧ ᱞᱟᱹᱭᱮᱫ ᱛᱟᱦᱮᱸᱫ, ᱯᱟᱠᱤᱥᱛᱟᱱ ᱫᱷᱟᱹᱵᱤᱡ ᱥᱮᱱ ᱟᱠᱟᱱᱟ᱾ ᱟᱨ ᱱᱩᱠᱩ ᱫᱚ ᱱᱚᱰᱮ ᱪᱟᱥᱵᱟᱥ ᱠᱟᱛᱮ ᱜᱮ, ᱟᱹᱛᱩ ᱦᱚᱲ ᱫᱚ ᱪᱟᱥᱵᱟᱥ ᱠᱟᱛᱮ ᱜᱮᱠᱚ ᱡᱚᱢ ᱵᱟᱲᱟᱭᱟ, ᱡᱟᱦᱟᱸ ᱞᱮᱠᱟ ᱟᱵᱚ ᱟᱹᱛᱩ ᱦᱚᱲ ᱠᱚᱠᱚ ᱡᱚᱢᱟ᱾ ᱟᱨ ᱪᱟᱥᱵᱟᱥ ᱠᱟᱛᱮ ᱜᱮᱠᱚ ᱪᱚᱲᱟᱣᱟ᱾ ᱠᱩᱞᱤ ᱵᱟᱲᱟᱭᱮᱫ ᱠᱚ ᱛᱟᱦᱮᱱᱤᱧ, ᱟᱨ ᱪᱮᱫ ᱦᱚᱸ ᱚᱱᱠᱟ ᱮᱠᱥᱴᱨᱟ ᱡᱤᱱᱤᱥ ᱫᱚ ᱵᱟᱹᱱᱩᱜ ᱟᱹᱱᱤᱡ᱾ ᱛᱚ ᱥᱤᱡᱤᱱ ᱯᱤᱪᱷᱤ ᱠᱚ ᱪᱟᱥᱟ ᱥᱚᱵᱽᱡᱤ ᱠᱚ ᱟᱨ ᱦᱩᱲᱩ ᱠᱚ, ᱦᱩᱲᱩ ᱫᱚ ᱵᱟᱝᱟ, ᱥᱚᱵᱽᱡᱤ ᱟᱨ ᱜᱮᱦᱩ, ᱡᱟᱦᱟᱸ ᱚᱱᱟ ᱟᱴᱟ ᱠᱚ ᱵᱮᱱᱟᱣᱟ ᱥᱮ ᱜᱚᱦᱚᱢ, ᱚᱱᱟ᱾ ᱟᱨ ᱱᱚᱰᱮ ᱦᱟᱹᱠᱩ ᱠᱚᱠᱚ ᱪᱟᱥ, ᱦᱟᱹᱠᱩ ᱠᱚᱠᱚ ᱥᱟᱵ ᱠᱟᱛᱮ ᱠᱚ ᱟᱹᱠᱷᱨᱤᱧ ᱠᱚᱣᱟ, ᱚᱱᱟ ᱠᱚᱜᱮ ᱛᱟᱠᱚ ᱰᱮᱞᱤ ᱞᱟᱭᱤᱯᱷ ᱛᱟᱠᱚ ᱥᱮᱱᱚᱜᱼᱟ᱾ ᱛᱚ ᱟᱹᱰᱤ ᱱᱟᱯᱟᱭ ᱡᱚᱢᱟᱜ ᱛᱟᱦᱮᱸ ᱞᱮᱱᱟ, ᱡᱚᱢ ᱵᱟᱲᱟ ᱠᱮᱫ ᱛᱤᱧ ᱱᱤᱛᱚᱝ ᱚᱰᱚᱠ ᱠᱟᱛᱮᱧ ᱥᱮᱱᱚᱜᱼᱟ ᱱᱟᱦᱟᱜ ᱟᱹᱛᱩ ᱥᱮᱫ᱾ ᱦᱟᱞᱟᱸᱠᱤ ᱟᱹᱛᱩ ᱨᱮᱫᱚ ᱡᱟᱹᱥᱛᱤ ᱥᱚᱢᱚᱭ ᱟᱯᱮ ᱵᱟᱹᱧ ᱫᱮᱠᱷᱟᱣ ᱫᱟᱲᱮᱭᱟᱯᱮ, ᱪᱮᱫᱟᱜ ᱥᱮ ᱱᱚᱰᱮ ᱠᱚ ᱡᱟᱦᱟᱸ ᱵᱟᱹᱦᱩ ᱠᱩᱲᱤ ᱠᱚ ᱦᱩᱭᱮᱱᱟ ᱟᱨ ᱟᱹᱛᱩ ᱦᱚᱲ ᱠᱚ ᱦᱩᱭᱮᱱᱟ, ᱩᱱᱠᱩ ᱥᱟᱶ ᱵᱷᱤᱰᱤᱭᱳ ᱵᱮᱱᱟᱣ ᱫᱚ ᱠᱟᱹᱴᱤᱡ ᱯᱚᱥᱤᱵᱚᱞ ᱵᱟᱝ ᱠᱟᱱᱟ᱾ ᱡᱟᱦᱟᱸ ᱠᱩᱲᱤ ᱜᱤᱫᱽᱨᱟᱹ ᱜᱤᱫᱽᱨᱟᱹ ᱠᱚ ᱱᱚᱰᱮ ᱚᱱᱠᱟ ᱠᱟᱹᱴᱤᱡ ᱨᱤᱠᱥ ᱜᱮᱭᱟ᱾ ᱱᱚᱰᱮ ᱠᱩᱲᱤ ᱜᱤᱫᱽᱨᱟᱹ ᱠᱚ ᱭᱟ ᱵᱟᱹᱦᱩ ᱠᱩᱲᱤ ᱠᱚᱫᱚ ᱚᱲᱟᱜ ᱨᱮᱜᱮ ᱠᱚ ᱛᱟᱦᱮᱱᱟ, ᱚᱱᱠᱟ ᱵᱷᱤᱰᱤᱭᱳ ᱠᱚᱨᱮ ᱵᱟᱠᱚ ᱦᱤᱡᱩᱜᱼᱟ᱾ ᱛᱚ ᱚᱱᱟ ᱠᱷᱟᱹᱛᱤᱨ ᱛᱚ ᱫᱮᱞᱟ ᱵᱚᱱ ᱱᱚᱰᱮ ᱠᱷᱚᱱ ᱵᱚᱱ ᱥᱮᱱ ᱞᱮᱱ ᱜᱮ ᱟᱹᱛᱩ ᱥᱮᱫ, ᱚᱱᱛᱮ ᱠᱷᱚᱱ ᱦᱟᱸᱜ᱾ ये आपका बेटा है? ᱯᱩᱨᱟᱹ ᱟᱹᱛᱩ ᱦᱚᱲ ᱤᱧ ᱧᱮᱞ ᱠᱚ ᱦᱮᱡ ᱟᱠᱟᱱᱟ᱾ ᱱᱚᱰᱮ ᱪᱚᱠ ᱛᱟᱦᱮᱸ ᱞᱮᱱᱟ, ᱯᱩᱨᱟᱹ ᱟᱹᱛᱩ ᱦᱚᱲ ᱤᱧ ᱧᱮᱞ ᱠᱚ ᱦᱮᱡ ᱮᱱᱟ᱾ ᱪᱚᱞᱚ, ᱠᱷᱩᱫᱟ ᱦᱟᱯᱷᱤᱡ, ᱵᱟᱭ ᱵᱟᱭ᱾ ᱵᱟᱭ ᱵᱟᱭ᱾ यूट्यूब चैनल वाला है। हाँ। ᱪᱚᱞᱚ, ᱵᱟᱭ᱾ ᱦᱮᱸ᱾